ଅଛି। ଆଉ ଗୋଟେ ଉପରେ ଅଛି। ᱜᱟᱞᱣᱟᱱ ᱥᱚᱦᱤᱫ ᱜᱚᱱᱮᱥ ᱦᱟᱸᱥᱫᱟ ᱩᱭᱦᱟᱹᱨ ᱫᱤᱥᱟᱹᱛᱮ ᱥᱟᱱᱛᱟᱲ ᱡᱩᱣᱟᱹᱱ ᱠᱚ ᱟᱯᱱᱟᱨᱟᱜ ᱡᱟᱹᱛᱤᱭᱟᱹᱨᱤ ᱦᱚᱨᱚᱜ ᱵᱟᱸᱫᱮᱛᱮ ᱥᱟᱡᱽ ᱥᱟᱯᱲᱟᱣ ᱠᱟᱛᱮ ᱢᱟᱭᱟᱢ ᱠᱚ ᱫᱟᱱ ᱠᱮᱫᱟ᱾ ᱡᱷᱟᱲᱠᱷᱚᱸᱰ ᱯᱚᱱᱚᱛ ᱨᱮᱭᱟᱜ ᱴᱟᱴᱟᱱᱚᱜᱚᱨ ᱡᱟᱢᱥᱮᱫᱽᱯᱩᱨ ᱨᱮ ᱢᱮᱱᱟᱜ ᱡᱟᱢᱥᱮᱫᱽᱯᱩᱨ ᱵᱞᱟᱰ ᱵᱮᱝᱠ ᱨᱮ ᱢᱟᱭᱟᱢ ᱠᱚ ᱫᱟᱱ ᱟᱠᱟᱫᱟ᱾ ᱨᱟᱡᱮᱥ ᱢᱟᱨᱰᱤ ᱟᱹᱭᱩᱨ ᱛᱮ 13 ᱡᱚᱱᱟ ᱟᱹᱫᱤᱵᱟᱹᱥᱤ ᱡᱩᱣᱟᱹᱱ ᱠᱚ ᱥᱟᱹᱨᱫᱤ ᱥᱤᱛᱩᱝ ᱡᱷᱟᱞᱞᱟ ᱡᱷᱟᱞᱞᱤ ᱵᱞᱟᱰ ᱵᱮᱝᱠ ᱨᱮ ᱥᱮᱴᱮᱨ ᱠᱟᱛᱮ ᱱᱚᱣᱟ ᱢᱚᱦᱚᱛᱟᱱ ᱠᱟᱹᱢᱤ ᱠᱚ ᱥᱩᱥᱟᱹᱨ ᱟᱠᱟᱫᱟ᱾ ᱩᱱᱠᱩ ᱢᱩᱫᱽᱨᱮ ᱥᱤᱛᱟᱨᱟᱢ ᱦᱮᱢᱵᱨᱚᱢ, ᱨᱟᱭᱥᱮᱱ ᱴᱩᱰᱩ, ᱥᱚᱢᱵᱷᱩ ᱢᱟᱱᱰᱤ, ᱥᱚᱝᱜᱨᱟᱢ ᱴᱩᱰᱩ, ᱢᱚᱴᱮᱥᱣᱚᱨ ᱥᱚᱨᱮᱱ, ᱜᱚᱱᱮᱥ ᱴᱩᱰᱩ ᱢᱮᱥᱟ 13 ᱡᱚᱱᱟ ᱡᱩᱣᱟᱹᱱ ᱠᱚᱲᱟ ᱠᱚ ᱢᱟᱭᱟᱢ ᱠᱚ ᱫᱟᱱ ᱟᱠᱟᱫᱟ᱾ ᱞᱟᱹᱭ ᱛᱚᱨᱟ ᱞᱮᱠ ᱠᱟᱱᱟ, ᱩᱱᱠᱩ ᱢᱩᱫᱽᱨᱮ ᱨᱟᱡᱮᱥ ᱢᱟᱨᱰᱤ ᱫᱚ 71 ᱫᱷᱟᱣ, ᱢᱚᱥᱟᱵᱚᱱᱤ ᱨᱮᱱ ᱥᱚᱧᱡᱚᱭ ᱢᱩᱨᱢᱩ 25 ᱫᱷᱟᱣ ᱢᱟᱭᱟᱢ ᱠᱤᱱ ᱫᱟᱱ ᱟᱠᱟᱫᱟ᱾ ᱪᱚᱞᱚ ᱮᱱᱠᱷᱟᱱ ᱢᱟᱭᱟᱢ ᱫᱟᱱ ᱨᱮᱱ ᱟᱹᱭᱩᱨᱤᱭᱟᱹ ᱨᱟᱡᱮᱥ ᱢᱟᱨᱰᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱟᱞᱮ ᱱᱚᱣᱟ ᱡᱟᱢᱥᱮᱫᱽᱯᱩᱨ ᱵᱞᱟᱰ ᱵᱮᱝᱠ ᱨᱮ ᱡᱟᱦᱟᱸᱭ ᱜᱟᱞᱣᱟᱱ ᱵᱤᱨ ᱜᱚᱱᱮᱥ ᱦᱟᱸᱥᱫᱟ ᱛᱟᱹᱠᱤᱱ ᱠᱤᱱ ᱥᱟᱹᱦᱤᱫ ᱞᱮᱱᱟ ᱛᱟᱦᱮᱸᱱ 2020 ᱨᱮ, ᱩᱱᱠᱤᱱ ᱥᱨᱟᱫᱷᱟᱧᱡᱚᱞᱤ ᱮᱢ ᱞᱟᱹᱜᱤᱫ ᱛᱮ ᱟᱭᱢᱟ ᱥᱟᱸᱜᱮ ᱠᱚᱲᱟ ᱜᱤᱫᱽᱨᱟᱹ ᱵᱞᱟᱰ ᱰᱳᱱᱮᱴ ᱞᱟᱹᱜᱤᱫ ᱛᱮ ᱞᱮ ᱦᱮᱡ ᱟᱠᱟᱱᱟ᱾ ᱟᱨ ᱡᱚᱛᱚ ᱟᱯᱟᱱ ᱟᱹᱯᱤᱱ ᱥᱩᱵᱤᱫᱷᱟ ᱛᱮ ᱥᱩᱨ ᱥᱟᱺᱜᱤᱧ ᱠᱷᱚᱱ ᱞᱮ ᱦᱮᱡ ᱥᱮᱴᱮᱨ ᱟᱠᱟᱱᱟ᱾ ᱟᱨ ᱥᱟᱱᱟᱢ ᱦᱚᱲ ᱴᱨᱮᱰᱤᱥᱚᱱᱟᱞ ᱰᱨᱮᱥ ᱨᱮ ᱦᱮᱡ ᱠᱟᱛᱮ ᱛᱮᱦᱮᱧ ᱟᱡ ᱛᱮ ᱥᱨᱟᱫᱷᱟᱧᱡᱚᱞᱤ ᱮᱢᱟ ᱠᱤᱱ ᱠᱟᱱᱟᱞᱮ᱾ ᱟᱨ ᱛᱮᱦᱮᱧ ᱫᱚ ᱩᱱᱤᱭᱟᱜ ᱧᱩᱛᱩᱢ ᱛᱮ ᱢᱟᱭᱟᱢ ᱫᱟᱱ ᱞᱟᱹᱜᱤᱫ ᱛᱮᱞᱮ ᱦᱮᱡ ᱟᱠᱟᱱᱟ᱾ ᱟᱨ ᱱᱚᱣᱟ ᱨᱮ ᱟᱹᱞᱤᱧ ᱨᱟᱡᱮᱥ ᱢᱟᱨᱰᱤ ᱱᱟᱭ ᱡᱤᱱᱫᱮᱜᱤ ᱯᱚᱨᱤᱵᱟᱨ ᱯᱟᱦᱴᱟ ᱥᱮᱫ ᱠᱷᱚᱱ ᱥᱟᱱᱟᱢ ᱠᱚᱲᱟ ᱜᱤᱫᱽᱨᱟᱹ ᱠᱚ ᱟᱹᱰᱤ ᱞᱤᱧ ᱥᱟᱨᱦᱟᱣᱮᱫ ᱠᱚᱣᱟ ᱠᱤ ᱟᱠᱚ ᱟᱠᱚᱣᱟᱜ ᱥᱩᱵᱤᱫᱷᱟ ᱛᱮ ᱱᱚᱰᱮ ᱠᱚ ᱦᱮᱡ ᱮᱱᱟ ᱟᱨ ᱢᱟᱭᱟᱢ ᱫᱟᱱ ᱞᱟᱹᱜᱤᱫ ᱛᱮ ᱠᱚ ᱪᱮᱥᱴᱟᱭᱮᱫᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱟᱹᱰᱤ ᱞᱟᱥᱟᱲᱦᱮᱫ ᱡᱚᱦᱟᱨ᱾ ᱟᱥᱟᱢ ᱨᱮᱭᱟᱜ ᱨᱟᱡᱽᱫᱷᱟᱱᱤ ᱫᱤᱥᱯᱩᱨ ᱜᱩᱣᱟᱦᱟᱴᱤ ᱨᱮᱦᱚᱸ 168 ᱫᱷᱟᱣᱟᱜ ᱥᱤᱫᱩ ᱠᱟᱹᱱᱦᱩ ᱢᱩᱨᱢᱩ ᱦᱩᱞ ᱢᱟᱦᱟ 30 ᱡᱩᱱ ᱠᱚ ᱢᱟᱱᱟᱣᱟ᱾ ᱵᱷᱟᱨᱚᱛ ᱫᱤᱥᱚᱢ ᱨᱮ ᱮᱴᱟᱜ ᱮᱴᱟᱜ ᱯᱚᱱᱚᱛ ᱠᱚᱨᱮ ᱞᱮᱠᱟᱜᱮ ᱱᱤᱭᱟᱹ ᱫᱷᱟᱣ ᱦᱚᱸ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱟᱹᱭᱩᱨ ᱛᱮ ᱟᱨ ᱟᱥᱟᱢ ᱥᱚᱨᱠᱟᱨᱟᱜ ᱜᱚᱲᱚ ᱥᱚᱦᱚᱫ ᱛᱮ ᱟᱥᱟᱢ ᱯᱚᱱᱚᱛ ᱨᱮᱭᱟᱜ ᱜᱩᱣᱟᱦᱟᱴᱤ ᱥᱨᱤᱢᱚᱱᱛᱚ ᱥᱚᱝᱠᱚᱨ ᱫᱮᱵᱽ ᱤᱱᱴᱟᱨᱱᱮᱥᱱᱟᱞ ᱚᱰᱤᱴᱳᱨᱤᱭᱟᱢ ᱨᱮ 30 ᱡᱩᱱ ᱢᱮᱱᱫᱚ ᱦᱩᱞ ᱢᱟᱦᱟ ᱠᱚ ᱢᱟᱱᱟᱣᱟ᱾ ᱤᱱ ᱦᱤᱞᱚᱜᱟᱜ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱟᱥᱟᱢ ᱯᱚᱱᱚᱛ ᱨᱮᱱ CM doctor ᱦᱤᱢᱚᱱᱛᱚ ᱵᱤᱥᱣᱟ ᱥᱚᱨᱢᱟ ᱥᱟᱶᱛᱮ ᱢᱤᱱᱤᱥᱴᱟᱨ ᱚᱯᱷ ᱠᱟᱞᱪᱟᱨᱟᱞ ᱟᱯᱷᱮᱭᱟᱨ ᱢᱚᱱᱛᱨᱤ ᱵᱤᱢᱚᱞ ᱵᱳᱨᱟ ᱟᱨ ᱠᱚᱠᱲᱟᱡᱷᱟᱨ ᱰᱤᱥᱴᱨᱤᱠᱴ ᱨᱮᱱ ᱜᱟᱨᱡᱮᱱ ᱢᱤᱱᱤᱥᱴᱟᱨ ᱚᱥᱳᱠ ᱥᱤᱝᱜᱷᱟᱞ ᱮᱢᱟᱱ ᱟᱭᱢᱟ ᱢᱟᱱᱟᱱ ᱥᱮᱴᱮᱨ ᱠᱚ ᱛᱟᱦᱮᱱᱟ᱾ ᱤᱧ ᱥᱨᱤ ᱫᱮᱵᱤᱞᱟᱞ ᱦᱮᱢᱵᱨᱚᱢ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱡᱤᱞᱟᱹ ᱵᱟᱹᱭᱥᱤ ᱨᱮᱱ ᱢᱩᱞ ᱯᱟᱨᱟᱱᱤᱠ᱾ ᱫᱟᱨᱟᱭ ᱠᱟᱱ ᱚᱠᱟᱴᱟᱜ 30 ᱡᱩᱱ ᱦᱩᱞ ᱢᱟᱦᱟ ᱥᱮ ᱦᱩᱞ ᱫᱤᱵᱚᱥ ᱨᱟᱱᱟᱡᱚᱛ ᱢᱟᱦᱟ, ᱚᱱᱟ ᱫᱚ ᱜᱩᱣᱟᱦᱟᱴᱤ ᱨᱮᱭᱟᱜ ᱫᱤᱥᱯᱩᱨ ᱨᱮ ᱢᱮᱱᱟᱜ ᱥᱚᱝᱠᱚᱨᱫᱮᱵ ᱠᱚᱞᱟᱠᱷᱮᱛᱨᱚ ᱤᱱᱴᱟᱨᱱᱮᱥᱱᱟᱞ ᱚᱰᱤᱴᱳᱨᱤᱭᱟᱢ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤᱭᱟᱜ ᱟᱹᱭᱩᱨ ᱛᱮ ᱟᱨ ᱟᱥᱟᱢ ᱯᱚᱱᱚᱛ ᱨᱮᱱ ᱟᱥᱟᱢ ᱥᱚᱨᱠᱟᱨᱟᱜ ᱜᱚᱲᱚ ᱥᱚᱯᱚᱦᱚᱫ ᱛᱮ 168 ᱫᱷᱟᱣᱟᱜ ᱦᱩᱞ ᱫᱤᱵᱚᱥ, ᱚᱱᱟ ᱫᱚ ᱱᱤᱭᱟᱹ ᱵᱟᱨ ᱚᱸᱰᱮ ᱢᱟᱱᱟᱣᱚᱜᱼᱟ᱾ ᱟᱨ ᱱᱚᱣᱟ ᱨᱮ ᱯᱮᱲᱟ ᱞᱮᱠᱟᱛᱮ ᱟᱥᱟᱢ ᱯᱚᱱᱚᱛ ᱨᱮᱱ ᱪᱤᱯ ᱢᱤᱱᱤᱥᱴᱟᱨ ᱰᱚᱠᱴᱚᱨ ᱦᱤᱢᱚᱱᱛᱚ ᱵᱤᱥᱣᱟ ᱥᱚᱨᱢᱟ, ᱠᱟᱞᱪᱟᱨᱟᱞ ᱢᱤᱱᱤᱥᱴᱟᱨ ᱵᱤᱢᱚᱞ ᱵᱳᱨᱟ, ᱥᱟᱶᱛᱮ ᱚᱥᱳᱠ ᱥᱤᱝᱜᱷᱟᱞ ᱢᱤᱱᱤᱥᱴᱟᱨ ᱟᱨ ᱮᱢᱟᱱ ᱮᱢᱟᱱ ᱟᱭᱢᱟ ᱱᱮᱣᱛᱟ ᱯᱮᱲᱟ ᱠᱚᱠᱚ ᱛᱟᱦᱮᱱᱟ᱾ ᱱᱚᱣᱟ ᱦᱩᱞ ᱫᱤᱵᱚᱥ ᱨᱮ ᱵᱷᱟᱨᱚᱛ ᱫᱤᱥᱚᱢ ᱥᱟᱹᱫᱷᱤᱱᱮᱱ ᱛᱟᱭᱱᱚᱢ ᱯᱟᱹᱦᱤᱞ ᱫᱚᱢ ᱥᱚᱨᱠᱟᱨ ᱯᱟᱦᱴᱟ ᱥᱮᱫ ᱠᱷᱚᱱᱟᱜ ᱦᱩᱭᱩᱜᱚᱜ ᱠᱟᱱᱟ᱾ ᱱᱚᱣᱟ ᱟᱥᱟᱢ ᱯᱚᱱᱚᱛ ᱨᱮᱱ ᱥᱟᱱᱛᱟᱲ ᱠᱚ ᱞᱟᱹᱜᱤᱫ ᱢᱤᱫ ᱤᱛᱤᱦᱟᱥ ᱚᱞᱚᱜᱚᱜᱼᱟ, ᱥᱮ ᱱᱚᱣᱟ ᱥᱮᱫ ᱛᱮ ᱤᱛᱤᱦᱟᱥ ᱵᱮᱱᱟᱣᱜᱼᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱰᱤ ᱨᱟᱹᱥᱠᱟᱹᱭ ᱵᱩᱡᱷᱟᱹᱣᱮᱫ ᱠᱟᱱᱟ᱾ ᱟᱫᱚ ᱟᱞᱮ ᱜᱚᱸᱥᱟᱭᱜᱟᱸᱣ ᱡᱤᱞᱟᱹ ᱵᱟᱹᱭᱥᱤ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱟᱥᱟᱢ ᱯᱚᱱᱚᱛ ᱨᱮ ᱢᱮᱱᱟᱜ ᱵᱚᱱ ᱛᱤᱱᱟᱹᱜ ᱫᱚ ᱥᱟᱱᱛᱟᱲ ᱯᱷᱟᱹᱫ ᱠᱟᱱᱟ ᱵᱚᱱ, ᱥᱟᱶᱛᱮ ᱟᱹᱫᱤᱵᱟᱹᱥᱤ ᱛᱷᱚᱠ ᱨᱮᱱ ᱛᱤᱱᱟᱹᱜ ᱡᱟᱹᱛ ᱠᱚ ᱢᱮᱱᱟᱜ ᱠᱚᱣᱟ, ᱥᱟᱱᱟᱢ ᱠᱚ ᱜᱚᱸᱥᱟᱭᱜᱟᱸᱣ ᱡᱤᱞᱟᱹ ᱵᱟᱹᱭᱥᱤ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱱᱮᱣᱛᱟᱭᱮᱫ ᱯᱮ ᱠᱟᱱᱟ᱾ ᱫᱮᱞᱟ ᱟᱹᱰᱤ ᱡᱟᱠ ᱡᱚᱢᱚᱠ ᱛᱮ ᱪᱟᱞᱟᱣᱮᱱ ᱫᱚᱢ ᱚᱠᱟ ᱞᱮᱠᱟ ᱵᱚᱱ ᱡᱟᱨᱣᱟ ᱞᱮᱱᱟ, ᱚᱱᱟ ᱠᱷᱚᱱ ᱵᱟᱹᱲᱛᱤ ᱡᱮᱢᱚᱱ ᱚᱱᱟ ᱦᱩᱞ ᱫᱤᱵᱚᱥ ᱨᱮᱵᱚᱱ ᱥᱮᱞᱮᱫᱚᱜ ᱟᱨ ᱚᱱᱠᱟᱛᱮ ᱟᱵᱚᱣᱟᱜ ᱱᱚᱰᱮᱱᱟᱜ ᱚᱠᱟᱴᱟᱜ ᱛᱤᱸᱜᱩ ᱴᱟᱨᱦᱟᱣ ᱨᱮᱭᱟᱜ ᱢᱤᱫᱴᱮᱱ ᱤᱛᱤᱦᱟᱥ ᱵᱮᱱᱟᱣᱜ ᱠᱟᱱ, ᱱᱚᱣᱟ ᱨᱮ ᱥᱟᱱᱟᱢ ᱯᱷᱟᱹᱫ ᱠᱚ ᱟᱯᱮᱭᱟᱜ ᱜᱚᱲᱚ ᱥᱚᱯᱚᱦᱚᱫ ᱥᱟᱶᱛᱟᱭ ᱟᱹᱨᱡᱤᱭᱮᱫ ᱠᱟᱱᱟ᱾